ᱛᱚᱵᱮ ᱵᱷᱟᱜᱽᱣᱟᱱ ᱥᱤᱨᱯ ᱱᱚᱣᱟ ᱵᱷᱟᱨᱚᱛ ᱫᱤᱥᱚᱢ ᱫᱚ ᱵᱟᱹᱧ ᱢᱮᱱᱫᱟ, ᱯᱩᱨᱟᱹ ᱣᱟᱨᱞᱰ ᱞᱟᱹᱜᱤᱫ ᱢᱮᱱᱫᱟ, ᱵᱚᱞᱮ ᱯᱩᱨᱟᱹ ᱣᱟᱨᱞᱰ ᱨᱮ ᱵᱷᱟᱜᱽᱣᱟᱱ ᱫᱚᱭ ᱢᱤᱫᱴᱮᱱ ᱜᱮᱭᱟ, ᱥᱮ ᱵᱚᱞᱮ ᱵᱷᱟᱜᱽᱣᱟᱱ ᱫᱚᱠᱚ ᱟᱭᱢᱟ ᱰᱷᱮᱨᱟ, ᱥᱮ ᱵᱚᱞᱮ ᱢᱟᱱᱟᱣ ᱦᱚᱲ ᱜᱮ ᱟᱵᱚ ᱟᱭᱢᱟ ᱞᱮᱠᱟᱛᱮ ᱵᱚᱱ ᱢᱟᱱᱟᱣᱮᱫ ᱠᱚᱣᱟ᱾ ᱠᱷᱟᱱ ᱥᱟᱭᱮᱱᱥ ᱫᱚ ᱟᱭᱢᱟ ᱡᱟᱭᱜᱟ ᱨᱮ ᱢᱮᱱᱮᱫ ᱠᱟᱱᱟ ᱵᱚᱞᱮ ᱵᱷᱟᱜᱽᱣᱟᱱ ᱫᱚ ᱵᱟᱹᱱᱩᱜ ᱠᱚᱣᱟ, ᱞᱮᱠᱤᱱ ᱟᱵᱚ ᱱᱚᱣᱟ ᱤᱭᱟᱹᱛᱮ ᱤᱧ ᱫᱚ ᱱᱚᱣᱟᱧ ᱢᱮᱱᱮᱫ ᱠᱟᱱᱟ ᱵᱚᱞᱮ ᱫᱷᱚᱨᱚᱢ ᱵᱚᱱ ᱢᱟᱱᱟᱣᱮᱫ ᱠᱟᱱᱟ, ᱛᱚᱵᱮ ᱱᱚᱣᱟ ᱯᱩᱨᱟᱹ ᱫᱩᱱᱤᱭᱟᱹ ᱞᱟᱹᱜᱤᱫ, ᱯᱩᱨᱟᱹ ᱣᱟᱨᱞᱰ ᱞᱟᱹᱜᱤᱫ ᱵᱚᱞᱮ ᱵᱷᱟᱜᱽᱣᱟᱱ ᱫᱚ ᱢᱤᱫᱴᱮᱱ ᱜᱮᱭᱟ, ᱥᱮ ᱵᱚᱞᱮ ᱵᱷᱟᱜᱽᱣᱟᱱ ᱫᱚᱠᱚ ᱟᱭᱢᱟ ᱰᱷᱮᱨᱟ᱾ ᱠᱷᱨᱤᱥᱪᱟᱱ ᱫᱷᱚᱨᱚᱢ ᱞᱮᱠᱟᱛᱮ ᱯᱩᱨᱟᱹ ᱣᱟᱨᱞᱰ ᱨᱮ ᱥᱮ ᱵᱚᱞᱮ ᱡᱚᱛᱚ ᱡᱟᱹᱛᱤ ᱨᱮᱱ ᱦᱚᱲ ᱞᱟᱹᱜᱤᱫ ᱢᱤᱫᱴᱮᱱ ᱜᱮ ᱵᱷᱟᱜᱽᱣᱟᱱ ᱠᱟᱱᱟᱭ᱾ ᱟᱨ ᱱᱤᱛᱚᱜ ᱵᱚᱱ ᱧᱮᱞ ᱞᱮᱠᱷᱟᱱ ᱯᱩᱨᱟᱹ ᱫᱩᱱᱤᱭᱟᱹ ᱨᱮ ᱥᱮ ᱯᱩᱨᱟᱹ ᱣᱟᱨᱞᱰ ᱨᱮ ᱵᱚᱞᱮ ᱡᱚᱛᱚ ᱞᱮᱠᱟᱱ ᱦᱚᱲ ᱠᱷᱨᱤᱥᱪᱟᱱ ᱫᱷᱚᱨᱚᱢ ᱨᱮ ᱢᱮᱱᱟᱜ ᱠᱚᱣᱟ᱾ ᱛᱚᱵᱮ ᱟᱠᱷᱤᱨ ᱪᱮᱫᱟᱜ? ᱱᱚᱣᱟ ᱨᱮᱭᱟᱜ ᱡᱟᱣᱟᱵ ᱤᱢᱟᱹᱧ ᱯᱮ᱾ ᱟᱜᱟᱨ ᱡᱩᱫᱤ ᱱᱚᱣᱟ ᱨᱮᱭᱟᱜ ᱡᱟᱣᱟᱵ ᱯᱮ ᱮᱢᱟᱣᱟᱹᱧ ᱠᱷᱟᱱ, ᱛᱚᱵᱮ ᱤᱧ ᱦᱮᱸᱧ ᱢᱟᱱᱟᱜᱼᱟ, ᱵᱚᱞᱮ ᱦᱮᱸ, ᱟᱯᱮ ᱴᱷᱮᱱ ᱜᱮᱭᱟᱱ ᱢᱮᱱᱟᱜᱼᱟ ᱥᱮ ᱵᱟᱹᱱᱩᱜᱼᱟ᱾ ᱥᱳᱥᱟᱞ ᱢᱤᱰᱤᱭᱟ ᱨᱮ ᱦᱮᱡ ᱠᱟᱛᱮ ᱟᱹᱣᱲᱤ ᱥᱟᱹᱣᱲᱤ ᱠᱟᱛᱷᱟ ᱨᱚᱲ ᱠᱟᱛᱮ ᱵᱟᱝ ᱦᱩᱭᱩᱜᱼᱟ᱾ ᱞᱮᱠᱟ ᱯᱮ ᱟᱸᱡᱚᱢ ᱠᱮᱜᱼᱟ ᱡᱮ ᱵᱟᱝᱟ ᱱᱩᱭ ᱠᱚᱲᱟᱭ ᱞᱟᱹᱭ ᱦᱚᱪᱚᱭᱮᱜᱼᱟ ᱡᱮ ᱵᱟᱝᱟ ᱵᱷᱟᱜᱽᱣᱟᱱ ᱫᱚ ᱢᱤᱫᱴᱤᱡ ᱜᱮᱭᱟᱭ ᱥᱮ ᱠᱚ ᱟᱹᱰᱤ ᱰᱷᱮᱨᱟ, ᱥᱮ ᱵᱷᱟᱜᱽᱣᱟᱱ ᱫᱚ ᱢᱤᱫᱴᱤᱡ ᱜᱮᱭᱟᱭ, ᱟᱵᱚ ᱦᱚᱲ ᱜᱮ ᱟᱹᱰᱤ ᱯᱨᱚᱠᱟᱨ ᱛᱮᱵᱚᱱ ᱢᱟᱱᱟᱣᱮᱭᱟ᱾ ᱟᱫᱚ ᱟᱨᱦᱚᱸ ᱱᱚᱣᱟ ᱦᱚᱸᱭ ᱞᱟᱹᱭ ᱛᱚᱨᱟᱭᱮᱜᱼᱟ ᱡᱮ ᱵᱟᱝᱟ ᱡᱩᱫᱤ ᱱᱚᱣᱟ ᱨᱮᱱᱟᱜ ᱛᱮᱞᱟ ᱯᱮ ᱮᱢ ᱫᱟᱲᱮᱭᱟᱹᱧᱟ ᱥᱮ ᱱᱚᱣᱟ ᱨᱮᱱᱟᱜ ᱡᱩᱫᱤ ᱥᱚᱴᱷᱤᱠ ᱩᱛᱛᱚᱨ ᱯᱮ ᱤᱢᱟᱹᱧᱟ, ᱮᱱᱠᱷᱟᱱᱤᱧ ᱢᱚᱱᱮᱭᱟ ᱡᱮ ᱵᱟᱝᱟ ᱦᱚᱸ ᱟᱯᱮ ᱦᱚᱸ ᱢᱤᱫᱴᱤᱡ ᱜᱮᱭᱟᱱᱤ ᱠᱟᱱᱟ ᱯᱮ᱾ ᱱᱩᱭ ᱵᱚᱭᱦᱟᱴᱟᱜ ᱱᱚᱣᱟ ᱠᱟᱛᱷᱟᱭ ᱞᱟᱹᱭ ᱦᱚᱪᱚ ᱠᱮᱜᱼᱟ᱾ ᱟᱫᱚ ᱜᱮᱭᱟᱱᱤ ᱢᱟ ᱤᱧ ᱛᱮᱫ ᱛᱮᱢᱟ ᱵᱟᱹᱧ ᱢᱚᱱᱮᱜᱼᱟ, ᱡᱟᱭᱦᱳᱠ ᱤᱧ ᱢᱚᱱᱮ ᱵᱟᱲᱟᱭᱟᱹᱧ ᱠᱚᱢ ᱵᱮᱥᱤ ᱵᱩᱡᱷᱟᱹᱣ ᱥᱩᱡᱷᱟᱹᱣ ᱫᱚ ᱯᱟᱞᱮᱱ ᱢᱮᱱᱟᱜ ᱟᱠᱟᱫ ᱜᱮᱭᱟ ᱱᱤᱡᱮᱨᱟᱜ᱾ ᱛᱚ ᱟᱹᱰᱤ ᱟᱸᱴ ᱜᱮᱭᱟᱱᱤ ᱢᱚᱱᱮᱜ ᱦᱚᱸ ᱚᱠᱚᱭ ᱦᱚᱸ ᱵᱟᱭ ᱡᱩᱛᱟ᱾ ᱪᱮᱫᱟᱜ ᱥᱮ ᱵᱚᱭᱦᱟ, ᱠᱟᱛᱷᱟ ᱫᱚ ᱱᱚᱝᱠᱟᱜ ᱠᱟᱱᱟ ᱡᱮ ᱵᱟᱝᱟ ᱟᱢ ᱠᱷᱚᱱ ᱦᱚᱸ ᱟᱨᱦᱚᱸ ᱜᱮᱭᱟᱱᱤ ᱜᱮᱭᱟᱱᱤ ᱦᱚᱲ ᱱᱚᱣᱟ ᱫᱩᱱᱤᱭᱟᱹ ᱨᱮ ᱢᱮᱱᱟᱜ ᱟᱠᱟᱫ ᱠᱚᱣᱟ᱾ ᱟᱫᱚ ᱡᱟᱦᱟᱸ ᱞᱮᱠᱟ ᱱᱟᱦᱟᱜ ᱱᱩᱭ ᱞᱟᱹᱭ ᱠᱮᱜᱼᱟᱭ ᱡᱮ ᱵᱟᱝᱟ ᱵᱷᱟᱜᱽᱣᱟᱱ ᱫᱚ ᱢᱤᱫᱴᱤᱡ ᱜᱮᱭᱟᱭ ᱥᱮ ᱟᱹᱰᱤ ᱰᱷᱮᱨ ᱟᱠᱚ, ᱟᱫᱚ ᱱᱩᱭᱟᱜ ᱠᱟᱛᱷᱟ ᱨᱮ ᱱᱚᱣᱟ ᱨᱮᱫᱚ ᱥᱚᱦᱢᱚᱛ ᱢᱮᱱᱟᱜ ᱟᱠᱟᱫᱤᱧ ᱜᱮᱭᱟ᱾ ᱟᱨ ᱥᱟᱶᱛᱮ ᱱᱩᱭ ᱫᱚ ᱠᱨᱤᱥᱪᱟᱱ ᱠᱚ ᱵᱟᱵᱚᱫ ᱛᱮᱜᱮ ᱡᱟᱹᱥᱛᱤ ᱵᱷᱤᱰᱤᱭᱳᱭ ᱵᱮᱱᱟᱣᱟ, ᱥᱮ ᱡᱟᱦᱟᱸ ᱞᱮᱠᱟᱭ ᱞᱟᱹᱭᱮᱜᱼᱟ ᱡᱮ ᱵᱟᱝᱟ ᱩᱱᱟᱹᱜ ᱦᱚᱲ ᱪᱮᱫᱟᱜ ᱠᱨᱤᱥᱪᱟᱱ ᱠᱚ ᱯᱟᱞᱚᱱᱮᱜᱼᱟ ᱠᱚ, ᱟᱹᱰᱤ ᱯᱨᱚᱠᱟᱨ ᱦᱚᱲ, ᱜᱚᱴᱟ ᱣᱟᱨᱞᱰ ᱨᱮᱱ ᱦᱚᱲ ᱠᱨᱤᱥᱪᱟᱱ ᱪᱮᱫᱟᱜ ᱠᱚ ᱯᱟᱞᱚᱱᱮᱜᱼᱟ᱾ ᱟᱫᱚ ᱱᱚᱣᱟ ᱠᱚᱜᱮ ᱵᱚᱱ ᱠᱟᱛᱷᱟᱜᱼᱟ ᱱᱚᱣᱟ ᱵᱷᱤᱰᱤᱭᱳ ᱨᱮᱫᱚ, ᱱᱩᱭ ᱵᱚᱭᱦᱟᱴᱟᱜ ᱡᱟᱦᱟᱸ ᱞᱮᱠᱟᱭ ᱞᱟᱹᱭ ᱦᱚᱪᱚ ᱟᱠᱟᱫᱼᱟ᱾ ᱟᱨ ᱱᱚᱣᱟ ᱞᱮᱠᱷᱟᱱ ᱥᱟᱱᱛᱟᱞ ᱯᱟᱨᱜᱟᱱᱟ ᱨᱮ ᱚᱞᱪᱤᱠᱤ ᱟᱨ ᱚᱞᱪᱤᱠᱤ ᱥᱟᱯᱳᱨᱴᱟᱨ ᱟᱨ ᱚᱞᱪᱤᱠᱤ ᱵᱤᱨᱳᱫᱷᱤ, ᱱᱚᱣᱟ ᱨᱮᱭᱟᱜ ᱞᱟᱹᱲᱦᱟᱹᱭ ᱛᱤᱦᱤᱧ ᱫᱷᱚᱨᱚᱢ ᱥᱮᱫ ᱦᱮᱡ ᱮᱱᱟ᱾ ᱛᱤᱦᱤᱧ ᱵᱚᱱ ᱧᱮᱞ ᱞᱮᱠᱷᱟᱱ ᱡᱟᱢᱥᱮᱫᱽᱯᱩᱨ ᱵᱳᱠᱟᱨᱳ ᱮᱨᱤᱭᱟ ᱨᱮ, ᱚᱸᱰᱮ ᱢᱟ ᱚᱠᱚᱭ ᱠᱚ ᱵᱤᱥᱛᱷᱟᱯᱤᱛ ᱟᱠᱟᱱ ᱩᱱᱠᱩ ᱠᱚ ᱞᱟᱹᱲᱦᱟᱹᱭ ᱛᱷᱟᱠᱟᱣ ᱟᱠᱟᱱ᱾ ᱛᱮᱦᱮᱧ ᱵᱚᱱ ᱧᱮᱞ ᱞᱮᱠᱷᱟᱱ ᱨᱟᱸᱪᱤ ᱨᱮ ᱥᱟᱨᱱᱟ ᱥᱛᱷᱚᱞ ᱚᱠᱟ ᱥᱮᱫ ᱠᱚ ᱤᱫᱤᱭᱮᱫ ᱠᱟᱱᱟ, ᱥᱟᱨᱱᱟ ᱥᱛᱷᱚᱞ ᱨᱮ ᱪᱮᱫ ᱵᱮᱱᱟᱜ ᱠᱟᱱᱟ, ᱨᱳᱰ ᱵᱮᱱᱟᱜ ᱠᱟᱱᱟ ᱥᱮ ᱪᱮᱫ ᱪᱤᱠᱟᱹᱜ ᱠᱟᱱᱟ, ᱱᱚᱣᱟ ᱨᱮᱠᱚ ᱞᱟᱹᱲᱦᱟᱹᱭ ᱛᱷᱟᱠᱟᱣ ᱟᱠᱟᱱ᱾ ᱛᱮᱦᱮᱧ ᱵᱚᱱ ᱧᱮᱞ ᱞᱮᱠᱷᱟᱱ ᱫᱩᱢᱠᱟ ᱨᱮ ᱜᱷᱟᱱᱮ ᱫᱚ ᱚᱞᱪᱤᱠᱤ ᱨᱮᱭᱟᱜ ᱥᱟᱯᱳᱨᱴ ᱞᱟᱹᱜᱤᱫ ᱨᱮᱞᱤ, ᱜᱷᱟᱱᱮ ᱫᱚ ᱚᱞᱪᱤᱠᱤ ᱵᱤᱨᱳᱫᱷ ᱨᱮᱭᱟᱜ ᱨᱮᱞᱤ, ᱜᱷᱟᱱᱮ ᱫᱚ ᱵᱤᱮᱰ ᱠᱚᱞᱮᱡᱽ ᱠᱮᱱᱥᱮᱞ ᱮᱱ, ᱚᱱᱟ ᱨᱮᱭᱟᱜ ᱨᱮᱞᱤ᱾ ᱛᱮᱦᱮᱧ ᱟᱵᱚ ᱟᱭᱢᱟ ᱰᱷᱮᱨ ᱱᱚᱣᱟ ᱠᱚ ᱞᱟᱹᱲᱦᱟᱹᱭ ᱨᱮ ᱟᱵᱚ ᱠᱚ ᱵᱤᱡᱤ ᱟᱠᱟᱫ ᱵᱚᱱᱟ, ᱞᱮᱠᱤᱱ ᱚᱠᱟᱴᱟᱜ ᱟᱵᱚ ᱟᱥᱞᱤ ᱢᱩᱫᱽᱫᱟ ᱠᱟᱱ ᱛᱟᱵᱚᱱᱟ, ᱟᱵᱚ ᱞᱟᱦᱟ ᱥᱮᱫ ᱵᱟᱲᱦᱟᱜ ᱞᱟᱹᱜᱤᱫ, ᱚᱱᱟ ᱠᱷᱚᱱ ᱟᱵᱚ ᱠᱚ ᱨᱚᱠᱟᱣ ᱟᱠᱟᱫ ᱵᱚᱱᱟ᱾ ᱟᱹᱰᱤ ᱢᱚᱸᱡᱽ ᱛᱮ ᱟᱵᱚ ᱠᱚ ᱴᱟᱨᱜᱮᱴ ᱟᱠᱟᱫ ᱵᱚᱱᱟ, ᱞᱮᱠᱤᱱ ᱟᱵᱚ ᱵᱟᱵᱚᱱ ᱵᱩᱡᱷᱟᱹᱣ ᱫᱟ᱾ ᱵᱩᱡᱷᱟᱹᱣ ᱯᱮ, ᱱᱚᱣᱟ ᱠᱚ ᱞᱟᱹᱲᱦᱟᱹᱭ ᱨᱮᱜᱮ ᱟᱵᱚ ᱠᱚ ᱵᱤᱡᱤ ᱪᱟᱵᱟᱣ ᱟᱠᱟᱫ ᱵᱚᱱᱟ, ᱞᱮᱠᱤᱱ ᱟᱵᱚᱣᱟᱜ ᱟᱥᱞᱤ ᱞᱟᱲᱟᱭ ᱛᱮᱦᱮᱧ ᱵᱤᱡᱽᱱᱮᱥᱢᱮᱱ ᱥᱮ ᱟᱭᱢᱟ ᱞᱮᱠᱟᱱᱟᱜ ᱚᱱᱠᱟᱱᱟᱜ ᱠᱟᱹᱢᱤ ᱢᱮᱱᱟᱜᱼᱟ, ᱱᱚᱣᱟ ᱠᱚ ᱠᱟᱹᱢᱤ ᱵᱟᱹᱜᱤ ᱠᱟᱛᱮ ᱛᱮᱦᱮᱧ ᱟᱵᱚ ᱞᱟᱦᱟ ᱥᱮᱫ ᱵᱟᱲᱦᱟᱣ ᱵᱟᱝ ᱠᱟᱛᱮ ᱛᱮᱦᱮᱧ ᱟᱯᱟᱥ ᱨᱮ ᱱᱚᱣᱟ ᱠᱚ ᱞᱟᱹᱲᱦᱟᱹᱭ ᱨᱮᱜᱮ ᱟᱵᱚ ᱵᱚᱱ ᱵᱤᱡᱤ ᱪᱟᱵᱟᱣ ᱟᱠᱟᱱᱟ᱾ ᱟᱨ ᱚᱱᱟ ᱠᱟᱨᱚᱱ ᱛᱮ ᱛᱮᱦᱮᱧ ᱟᱵᱚ ᱞᱟᱦᱟ ᱥᱮᱫ ᱵᱟᱵᱚᱱ ᱪᱟᱞᱟᱣ ᱫᱟᱲᱮᱭᱟᱜ ᱠᱟᱱᱟ᱾ ᱟᱨ ᱱᱚᱣᱟ ᱫᱚ ᱮᱴᱟᱜ ᱡᱟᱹᱛ ᱟᱹᱰᱤ ᱠᱟᱡᱟᱠ ᱠᱚ ᱠᱩᱥᱤᱜ ᱠᱟᱱᱟ᱾ ᱛᱮᱦᱮᱧ ᱢᱤᱫᱴᱮᱱ ᱥᱟᱣᱟᱞ ᱤᱧ ᱫᱤᱥᱚᱢ ᱦᱚᱲ ᱴᱷᱮᱱᱤᱧ ᱫᱚᱦᱚᱭᱮᱫ ᱠᱟᱱᱟ᱾ ᱟᱪᱪᱷᱟ, ᱱᱚᱣᱟ ᱞᱟᱹᱭ ᱯᱮ, ᱤᱧ ᱦᱚᱸ ᱥᱟᱨᱴᱤᱯᱷᱟᱭᱤᱰ ᱵᱟᱹᱱᱩᱧᱟ ᱵᱚᱞᱮ ᱱᱚᱣᱟ ᱨᱮᱭᱟᱜ ᱪᱮᱫ ᱡᱟᱣᱟᱵ ᱦᱩᱭᱩᱜᱼᱟ, ᱵᱚᱞᱮ ᱵᱷᱟᱜᱽᱣᱟᱱ ᱥᱮ ᱜᱚᱰ ᱥᱮ ᱠᱷᱩᱫᱟ ᱥᱮ ᱟᱞᱞᱟ, ᱛᱤᱱᱟᱹᱜ ᱵᱷᱟᱜᱽᱣᱟᱱ ᱢᱮᱱᱟᱜ ᱠᱚᱣᱟ, ᱵᱚᱞᱮ ᱪᱮᱫ ᱞᱮᱠᱟ ᱱᱚᱣᱟ ᱟᱵᱚ ᱫᱷᱟᱹᱨᱛᱤ ᱨᱮ ᱵᱟᱸᱴᱟ ᱦᱩᱣᱟ ᱦᱚᱲ ᱢᱮᱱᱟᱜ ᱵᱚᱱᱟ, ᱵᱚᱞᱮ ᱵᱷᱟᱜᱽᱣᱟᱱ ᱦᱚᱸ ᱚᱱᱠᱟ ᱜᱮ ᱵᱟᱸᱴᱟ ᱦᱩᱣᱟ ᱢᱮᱱᱟᱜ ᱠᱚᱣᱟ, ᱥᱮ ᱵᱚᱞᱮ ᱢᱤᱫᱴᱮᱱ ᱵᱷᱟᱜᱽᱣᱟᱱ ᱜᱮ ᱟᱵᱚ ᱥᱟᱢᱩᱪᱟ ᱦᱚᱲᱮ ᱵᱮᱱᱟᱣ ᱟᱠᱟᱫ ᱵᱚᱱᱟ? ᱤᱧᱟᱹᱜ ᱠᱮᱦᱱᱮ ᱠᱟ ᱢᱚᱛᱞᱚᱵ ᱫᱚ ᱦᱩᱭᱩᱜ ᱠᱟᱱᱟ, ᱟᱢ ᱡᱟᱦᱟᱸᱴᱟᱜ ᱫᱷᱚᱨᱢ ᱜᱮᱢ ᱢᱟᱱᱟᱣ ᱫᱟᱲᱮ, ᱟᱢᱟᱜ ᱠᱩᱥᱤ ᱠᱟᱱᱟ᱾ ᱛᱮᱦᱮᱧ ᱟᱵᱚ ᱟᱹᱫᱤᱵᱟᱹᱥᱤ ᱠᱚ ᱚᱠᱚᱭ ᱫᱚ ᱚᱞᱪᱤᱠᱤ ᱥᱟᱯᱳᱨᱴᱟᱨ ᱠᱟᱱᱟ ᱠᱚ, ᱩᱱᱠᱩ ᱥᱚᱝᱵᱤᱫᱷᱟᱱ ᱨᱮᱭᱟᱜ ᱠᱟᱛᱷᱟ ᱠᱚ ᱨᱚᱲᱮᱫ ᱠᱟᱱᱟ, ᱞᱮᱠᱤᱱ ᱥᱚᱝᱵᱤᱫᱷᱟᱱ ᱨᱮ ᱱᱚᱣᱟ ᱵᱟᱠᱚ ᱵᱟᱰᱟᱭᱟ, ᱥᱮ ᱵᱚᱞᱮ ᱵᱟᱰᱟᱭ ᱛᱩᱞᱩᱡ ᱦᱚᱸ ᱱᱩᱠᱩ ᱠᱚ ᱜᱮᱡᱟᱜ ᱠᱟᱱᱟ ᱠᱚ᱾ ᱡᱟᱦᱟᱸᱴᱟᱜ ᱫᱷᱚᱨᱚᱢ ᱜᱮ ᱵᱷᱟᱨᱚᱛ ᱫᱤᱥᱚᱢ ᱨᱮᱢ ᱢᱟᱱᱟᱣ ᱫᱟᱲᱮᱭᱟᱜᱼᱟ, ᱚᱱᱟ ᱨᱮᱭᱟᱜ ᱢᱟᱱᱟ ᱵᱟᱹᱱᱩᱜᱼᱟ᱾ ᱯᱨᱚᱪᱟᱨ ᱯᱨᱚᱥᱟᱨ ᱫᱟᱲᱮᱭᱟᱜ ᱟᱢ, ᱚᱱᱟ ᱨᱮᱭᱟᱜ ᱢᱟᱱᱟ ᱵᱟᱹᱱᱩᱜᱼᱟ᱾ ᱞᱮᱠᱤᱱ ᱦᱮᱸ, ᱡᱚᱵᱚᱨᱡᱚᱥᱛᱤ ᱫᱚ ᱟᱢ ᱡᱟᱦᱟᱸᱭ ᱫᱷᱚᱨᱚᱢ ᱨᱮ ᱵᱟᱢ ᱯᱚᱨᱤᱵᱚᱨᱛᱚᱱ ᱫᱟᱲᱮᱣᱟᱭᱟ᱾ ᱞᱮᱠᱤᱱ ᱛᱮᱦᱮᱧ ᱱᱩᱠᱩ ᱚᱞᱪᱤᱠᱤ ᱥᱟᱯᱳᱨᱴᱟᱨ ᱱᱩᱠᱩ ᱠᱚ ᱢᱮᱱᱮᱫ ᱠᱟᱱᱟ ᱟᱭᱢᱟ ᱡᱟᱭᱜᱟ ᱨᱮ ᱵᱚᱞᱮ ᱱᱚᱝᱠᱟ ᱡᱚᱵᱚᱨᱡᱚᱥᱛᱤ ᱦᱩᱭᱩᱜ ᱠᱟᱱᱟ᱾ ᱟᱜᱟᱨ ᱦᱩᱭᱩᱜ ᱠᱟᱱ ᱠᱷᱟᱱ ᱱᱚᱣᱟ ᱫᱚ ᱜᱟᱞᱟᱛ ᱜᱮᱭᱟ, ᱞᱮᱠᱤᱱ ᱡᱟᱦᱟᱸ ᱛᱟᱠ ᱤᱧᱤᱧ ᱵᱟᱰᱟᱭᱟ, ᱠᱨᱤᱥᱪᱟᱱ ᱦᱚᱲ ᱫᱚ ᱵᱟᱠᱚ ᱚᱱᱠᱟᱱᱟ᱾ ᱡᱚᱵᱚᱨᱡᱚᱥᱛᱤ ᱫᱚ ᱟᱢ ᱵᱟᱭ ᱤᱥᱟᱹᱭ ᱦᱚᱪᱚ ᱢᱮᱭᱟ᱾ ᱛᱚᱵᱮ ᱱᱚᱣᱟ ᱠᱟᱛᱷᱟ ᱨᱮᱱᱟᱜ ᱜᱮ ᱛᱮᱞᱟ ᱦᱤᱥᱟᱹᱵ ᱛᱮ ᱤᱧᱤᱧ ᱞᱟᱹᱭᱟ, ᱡᱟᱦᱟᱸ ᱛᱤᱱᱟᱹᱜ ᱠᱟᱛᱷᱟᱢ ᱞᱟᱹᱭ ᱠᱮᱜᱼᱟ ᱡᱮ ᱵᱟᱝᱟ ᱟᱵᱚ ᱫᱚ ᱛᱤᱥᱚᱜ ᱚᱞ ᱪᱤᱠᱤ ᱵᱤᱨᱳᱫᱷ ᱨᱮᱵᱚᱱ ᱛᱤᱸᱜᱩᱱ ᱠᱟᱱᱟ ᱥᱮ ᱚᱞ ᱪᱤᱠᱤ ᱥᱚᱢᱚᱨᱛᱷᱚᱱ ᱨᱮᱵᱚᱱ ᱛᱤᱸᱜᱩᱱ ᱠᱟᱱᱟ, ᱥᱮ ᱠᱚᱞᱮᱡᱽ ᱠᱚ ᱵᱚᱱᱫᱚᱭᱮᱜᱼᱟ ᱚᱱᱟ ᱞᱟᱜᱟᱱ ᱵᱚᱱ ᱯᱨᱚᱴᱮᱥᱴᱮᱜᱼᱟ, ᱥᱮ ᱡᱟᱦᱟᱸ ᱞᱮᱠᱟ ᱫᱚ ᱨᱟᱸᱪᱤ ᱨᱮ ᱥᱟᱨᱱᱟ ᱥᱛᱷᱚᱞ ᱱᱟᱦᱟᱜ ᱚᱱᱟ ᱪᱮᱛᱟᱱ ᱛᱮ ᱨᱳᱰ ᱵᱮᱱᱟᱜ ᱞᱟᱜᱟᱱ, ᱥᱮ ᱟᱨᱦᱚᱸ ᱟᱹᱰᱤ ᱠᱤᱪᱷᱩ ᱥᱟᱱᱛᱟᱲ ᱡᱟᱭᱜᱟ ᱵᱚᱱ ᱨᱮᱡ ᱦᱚᱪᱚᱜ ᱠᱟᱱᱟ᱾ ᱟᱫᱚ ᱱᱚᱜᱼᱚ ᱱᱟ ᱠᱚᱨᱮ ᱫᱚ ᱟᱵᱚ ᱵᱟᱵᱚ ᱡᱩᱢᱤᱫ ᱠᱷᱟᱹᱛᱤᱨ ᱛᱮ ᱱᱚᱣᱟ ᱫᱚ ᱦᱩᱭᱩᱜ ᱠᱟᱱᱟ, ᱥᱮ ᱟᱵᱚ ᱢᱟᱱᱮ ᱟᱹᱰᱤ ᱯᱨᱚᱠᱟᱨ ᱛᱮᱵᱚᱱ ᱦᱟᱹᱴᱤᱧ ᱟᱠᱟᱱ ᱛᱮ, ᱫᱷᱚᱨᱚᱢ ᱤᱫᱤ ᱠᱟᱛᱮ ᱥᱮ ᱞᱤᱯᱤ ᱤᱫᱤ ᱠᱟᱛᱮ ᱥᱮ ᱟᱨᱦᱚᱸ ᱚᱱᱠᱟ ᱜᱮ ᱟᱹᱰᱤ ᱯᱨᱚᱠᱟᱨ ᱡᱤᱱᱤᱥ ᱨᱮᱵᱚᱱ ᱦᱟᱹᱴᱤᱧ ᱟᱠᱟᱱ ᱛᱮ ᱟᱵᱚ ᱡᱩᱢᱤᱫ ᱵᱟᱹᱱᱩᱜ ᱟᱠᱟᱫ ᱵᱚᱱᱟ᱾ ᱡᱟᱦᱟᱸ ᱠᱟᱛᱷᱟ ᱱᱚᱣᱟᱢ ᱞᱟᱹᱭ ᱠᱮᱜᱼᱟ ᱱᱟᱦᱟᱜ, ᱛᱚ ᱱᱚᱣᱟ ᱨᱮᱫᱚ ᱤᱧ ᱥᱚᱢᱚᱨᱛᱷᱚᱱ ᱤᱧ ᱮᱢᱮᱫ ᱜᱮᱭᱟ᱾ ᱟᱨ ᱡᱟᱦᱟᱸ ᱠᱟᱛᱷᱟᱢ ᱞᱟᱹᱭ ᱠᱮᱜᱼᱟ ᱡᱮ ᱵᱟᱝᱟ ᱟᱢ ᱡᱮ ᱵᱟᱝᱟ ᱠᱨᱤᱥᱪᱟᱱ ᱫᱷᱚᱨᱚᱢ ᱨᱮᱱ ᱦᱚᱲ ᱡᱚᱵᱚᱨᱡᱚᱥᱛᱤ ᱠᱚ ᱠᱚᱱᱵᱷᱟᱨᱴ ᱮᱫ ᱠᱚᱣᱟ ᱠᱚ, ᱟᱫᱚ ᱱᱚᱣᱟᱢ ᱞᱟᱹᱭ ᱠᱮᱜᱼᱟ, ᱟᱨ ᱱᱚᱣᱟ ᱫᱚ ᱟᱹᱰᱤᱜᱟᱱ ᱡᱟᱭᱜᱟ ᱨᱮ ᱦᱩᱭ ᱦᱚᱸ ᱦᱩᱭᱩᱜ ᱠᱟᱱ ᱜᱮᱭᱟ᱾ ᱟᱨ ᱥᱟᱶᱛᱮ ᱱᱚᱣᱟ ᱦᱚᱸᱢ ᱞᱟᱹᱭ ᱠᱮᱜᱼᱟ ᱡᱮ ᱵᱟᱝᱟ ᱡᱩᱫᱤ ᱱᱚᱣᱟ ᱦᱩᱭᱩᱜ ᱠᱟᱱᱟ, ᱱᱚᱣᱟ ᱫᱚ ᱵᱟᱹᱲᱤᱡ ᱜᱮᱭᱟ᱾ ᱟᱨ ᱮᱠᱪᱩᱭᱮᱞᱤ ᱵᱟᱹᱲᱤᱡ ᱜᱮᱭᱟ ᱱᱚᱣᱟ ᱡᱤᱱᱤᱥ ᱫᱚ, ᱡᱟᱦᱟᱸ ᱞᱮᱠᱟ ᱫᱚ ᱟᱢ ᱢᱤᱫᱴᱤᱡ ᱦᱚᱲ ᱫᱚ ᱡᱚᱵᱚᱨᱡᱚᱥᱛᱤ ᱢᱤᱫᱴᱤᱡ ᱫᱷᱚᱨᱚᱢ ᱨᱮ ᱵᱟᱢ ᱠᱚᱱᱵᱷᱟᱨᱴ ᱫᱟᱲᱮᱭᱟᱭᱟ᱾ ᱟᱫᱚ ᱱᱚᱣᱟ ᱟᱢ ᱥᱟᱶᱛᱮ ᱡᱟᱦᱟᱸᱢ ᱞᱟᱹᱭ ᱛᱟᱨᱟ ᱠᱮᱜᱼᱟ ᱡᱮ ᱵᱟᱝᱟ ᱠᱨᱤᱥᱪᱟᱱ ᱫᱷᱚᱨᱚᱢ ᱨᱮᱱ ᱦᱚᱲ ᱫᱚ ᱵᱟᱠᱚ ᱚᱱᱠᱟᱱᱟ, ᱛᱚ ᱱᱚᱜᱼᱚ ᱱᱟ ᱡᱤᱱᱤᱥ ᱫᱚ ᱟᱢ ᱵᱷᱩᱞᱮᱢ ᱞᱟᱹᱭ ᱠᱮᱜᱼᱟ᱾ ᱪᱮᱫᱟᱜ ᱥᱮ ᱫᱷᱚᱨᱚᱢ ᱦᱤᱥᱟᱹᱵ ᱫᱚ ᱦᱚᱲ ᱛᱤᱥ ᱦᱚᱸ ᱵᱟᱠᱚ ᱵᱮᱥᱚᱜᱼᱟ᱾ ᱡᱮ ᱠᱷᱟᱨᱟᱯ ᱦᱚᱲ ᱥᱮ ᱵᱟᱹᱲᱤᱡ ᱢᱮᱱᱴᱟᱞᱤᱴᱤ ᱦᱚᱲ ᱫᱚ ᱡᱚᱛᱚ ᱫᱷᱚᱨᱚᱢ ᱨᱮᱜᱮ ᱢᱮᱱᱟᱜ ᱠᱚᱣᱟ᱾ ᱦᱤᱱᱫᱩ, ᱢᱩᱥᱞᱤᱢ, ᱥᱤᱠᱷ, ᱤᱥᱟᱭ, ᱦᱩᱭ ᱫᱟᱲᱮᱭᱟᱜᱼᱟ ᱟᱵᱚ ᱥᱟᱨᱱᱟ ᱫᱷᱚᱨᱚᱢ ᱨᱮᱦᱚᱸ ᱢᱮᱱᱟᱜ ᱟᱠᱟᱫ ᱠᱚᱜᱮᱭᱟ, ᱡᱚᱵᱠᱤ ᱠᱟᱱᱟᱢ ᱵᱟᱝ ᱠᱟᱱᱟᱢ ᱚᱱᱟ ᱫᱚ ᱵᱟᱹᱧ ᱵᱟᱲᱟᱭᱟ᱾ ᱛᱚ ᱦᱩᱭ ᱫᱟᱲᱮᱭᱟᱜᱼᱟ ᱟᱵᱚ ᱥᱟᱨᱱᱟ ᱫᱷᱚᱨᱚᱢ ᱨᱮᱦᱚᱸ ᱢᱮᱱᱟᱜ ᱟᱠᱟᱫ ᱠᱚᱣᱟ᱾ ᱛᱚ ᱫᱷᱚᱨᱚᱢ ᱦᱤᱥᱟᱹᱵ ᱛᱮ ᱡᱮ ᱦᱚᱲ ᱠᱚ ᱵᱮᱥᱟ, ᱱᱚᱣᱟ ᱫᱚ ᱛᱤᱥ ᱦᱚᱸ ᱵᱟᱢ ᱞᱟᱹᱭ ᱫᱟᱲᱮᱭᱟᱜᱼᱟ᱾ ᱟᱨ ᱱᱚᱣᱟ ᱞᱟᱹᱭ ᱫᱚ ᱢᱤᱫᱴᱤᱡ ᱵᱷᱩᱞ ᱠᱟᱱᱟ, ᱪᱮᱫᱟᱜ ᱥᱮ ᱦᱚᱲ ᱫᱚᱠᱚ ᱤᱱᱠᱩ ᱠᱟᱱ ᱜᱮᱭᱟ᱾ ᱟᱫᱚ ᱫᱷᱚᱨᱚᱢ ᱵᱮᱥᱟ ᱢᱤᱫᱴᱮᱱ ᱫᱷᱚᱨᱚᱢ ᱨᱮᱱᱟᱜ ᱥᱟᱦᱟᱨᱟ ᱤᱫᱤ ᱠᱟᱛᱮ ᱡᱩᱫᱤ ᱟᱢ ᱦᱚᱸ ᱵᱮᱥᱚᱜ ᱥᱟᱱᱟᱢᱟ, ᱛᱟᱦᱚᱞᱮ ᱠᱷᱟᱱ ᱫᱚ ᱱᱚᱣᱟ ᱫᱚ ᱵᱟᱭ ᱦᱩᱭ ᱫᱟᱲᱮᱭᱟᱜᱼᱟ᱾ ᱢᱤᱫ ᱠᱟᱛᱷᱟ ᱛᱮ ᱡᱩᱫᱤᱧ ᱢᱮᱛᱟᱢᱟ, ᱟᱢᱟᱜ ᱥᱩᱠ ᱛᱮ ᱡᱩᱫᱤ ᱥᱩᱞᱩᱠᱮᱢ ᱠᱷᱚᱡᱚᱜᱼᱟ, ᱮᱱᱠᱷᱟᱱ ᱫᱚ ᱛᱤᱥ ᱦᱚᱸ ᱵᱟᱢ ᱧᱟᱢᱟ᱾ ᱡᱩᱫᱤ ᱥᱩᱞᱩᱠ ᱨᱮ ᱟᱢᱟᱜ ᱥᱩᱠᱮᱢ ᱠᱷᱚᱡᱚᱜᱼᱟ, ᱮᱱᱠᱷᱟᱱ ᱚᱱᱟ ᱫᱚᱢ ᱧᱟᱢ ᱜᱮᱭᱟ᱾ ᱚᱱᱠᱟ ᱜᱮ ᱡᱩᱫᱤ ᱟᱢ ᱫᱷᱚᱨᱚᱢ ᱦᱤᱥᱟᱹᱵ ᱛᱮ ᱡᱩᱫᱤ ᱦᱚᱲ ᱵᱮᱥ ᱨᱮ ᱞᱮᱠᱷᱟᱜ ᱥᱟᱱᱟᱢᱟ, ᱛᱟᱦᱚᱞᱮ ᱠᱷᱟᱱ ᱫᱚ ᱱᱚᱣᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱡᱩᱫᱤ ᱦᱚᱲᱮᱢ ᱵᱮᱥ ᱜᱮ ᱠᱷᱟᱱ ᱫᱚ ᱫᱷᱚᱨᱚᱢ ᱦᱚᱸ ᱵᱮᱥᱚᱜ ᱜᱮᱛᱟᱢᱟ᱾ ᱛᱚ ᱡᱟᱦᱟᱸ ᱠᱟᱛᱷᱟ ᱡᱟᱵᱟᱵ ᱤᱢᱟᱹᱧ ᱯᱮ, ᱛᱤᱱᱟᱹᱜ ᱚᱞᱪᱤᱠᱤ ᱥᱟᱯᱳᱨᱴᱟᱨ ᱢᱮᱱᱟᱜ ᱯᱮᱭᱟ, ᱵᱚᱞᱮ ᱵᱷᱟᱜᱽᱣᱟᱱ ᱫᱚ ᱵᱟᱸᱴᱟ ᱦᱩᱣᱟ ᱢᱮᱱᱟᱜ ᱠᱚᱣᱟ, ᱪᱮᱫ ᱞᱮᱠᱟ ᱟᱵᱚ ᱡᱟᱹᱛᱤ ᱡᱟᱹᱛᱤ ᱨᱮ ᱱᱚᱰᱮ ᱵᱟᱸᱴᱟ ᱦᱩᱣᱟ ᱢᱮᱱᱟᱜ ᱵᱚᱱᱟ, ᱥᱮ ᱟᱭᱢᱟ ᱫᱷᱚᱨᱚᱢ ᱠᱚᱵᱚᱱ ᱢᱟᱱᱟᱣᱮᱫ ᱠᱟᱱᱟ᱾ ᱛᱚᱵᱮ ᱵᱷᱟᱜᱽᱣᱟᱱ ᱥᱤᱨᱯ ᱱᱚᱣᱟ ᱵᱷᱟᱨᱚᱛ ᱫᱤᱥᱚᱢ ᱫᱚ ᱵᱟᱹᱧ ᱢᱮᱱᱫᱟ, ᱯᱩᱨᱟᱹ ᱣᱟᱨᱞᱰ ᱞᱟᱹᱜᱤᱫ ᱢᱮᱱᱫᱟ, ᱵᱚᱞᱮ ᱯᱩᱨᱟᱹ ᱣᱟᱨᱞᱰ ᱨᱮ ᱵᱷᱟᱜᱽᱣᱟᱱ ᱫᱚᱭ ᱢᱤᱫᱴᱮᱱ ᱜᱮᱭᱟ, ᱥᱮ ᱵᱚᱞᱮ ᱵᱷᱟᱜᱽᱣᱟᱱ ᱫᱚᱠᱚ ᱟᱭᱢᱟ ᱰᱷᱮᱨᱟ? ᱥᱮ ᱵᱚᱞᱮ ᱢᱟᱱᱟᱣ ᱦᱚᱲ ᱜᱮ ᱟᱵᱚ ᱟᱭᱢᱟ ᱞᱮᱠᱟ ᱛᱮᱵᱚᱱ ᱢᱟᱱᱟᱣᱮᱫ ᱠᱚᱣᱟ᱾ ᱢᱮᱱᱠᱷᱟᱱ ᱥᱟᱭᱮᱱᱥ ᱫᱚ ᱟᱭᱢᱟ ᱡᱟᱭᱜᱟ ᱨᱮ ᱢᱮᱱᱮᱫ ᱠᱟᱱᱟ ᱵᱚᱞᱮ ᱵᱷᱟᱜᱽᱣᱟᱱ ᱫᱚ ᱵᱟᱹᱱᱩᱜ ᱠᱚᱣᱟ, ᱞᱮᱠᱤᱱ ᱟᱵᱚ ᱱᱚᱣᱟ ᱤᱭᱟᱹᱛᱮ ᱤᱧ ᱫᱚ ᱱᱚᱣᱟᱧ ᱢᱮᱱᱮᱫ ᱠᱟᱱᱟ ᱵᱚᱞᱮ ᱫᱷᱚᱨᱚᱢ ᱵᱚᱱ ᱢᱟᱱᱟᱣᱮᱫ ᱠᱟᱱᱟ, ᱛᱚᱵᱮ ᱱᱚᱣᱟ ᱯᱩᱨᱟᱹ ᱫᱩᱱᱤᱭᱟᱹ ᱞᱟᱹᱜᱤᱫ, ᱯᱩᱨᱟᱹ ᱣᱟᱨᱞᱰ ᱞᱟᱹᱜᱤᱫ ᱵᱚᱞᱮ ᱵᱷᱟᱜᱽᱣᱟᱱ ᱫᱚ ᱢᱤᱫᱴᱮᱱ ᱜᱮᱭᱟ ᱥᱮ ᱵᱚᱞᱮ ᱵᱷᱟᱜᱽᱣᱟᱱ ᱫᱚᱠᱚ ᱟᱭᱢᱟ ᱰᱷᱮᱨᱟ? ᱠᱷᱨᱤᱥᱪᱟᱱ ᱫᱷᱚᱨᱚᱢ ᱞᱮᱠᱟᱛᱮ ᱯᱩᱨᱟᱹ ᱣᱟᱨᱞᱰ ᱨᱮ ᱥᱮ ᱵᱚᱞᱮ ᱡᱚᱛᱚ ᱡᱟᱹᱛᱤ ᱨᱮᱱ ᱦᱚᱲ ᱞᱟᱹᱜᱤᱫ ᱢᱤᱫᱴᱮᱱ ᱜᱮ ᱵᱷᱟᱜᱽᱣᱟᱱ ᱠᱟᱱᱟᱭ᱾ ᱟᱨ ᱱᱤᱛᱚᱜ ᱵᱚᱱ ᱧᱮᱞ ᱞᱮᱠᱷᱟᱱ ᱯᱩᱨᱟᱹ ᱫᱩᱱᱤᱭᱟᱹ ᱨᱮ ᱥᱮ ᱯᱩᱨᱟᱹ ᱣᱟᱨᱞᱰ ᱨᱮ ᱵᱚᱞᱮ ᱡᱚᱛᱚ ᱞᱮᱠᱟᱱ ᱦᱚᱲ ᱠᱷᱨᱤᱥᱪᱟᱱ ᱫᱷᱚᱨᱚᱢ ᱨᱮ ᱢᱮᱱᱟᱜ ᱠᱚᱣᱟ᱾ ᱛᱚᱵᱮ ᱟᱠᱷᱤᱨ ᱪᱮᱫᱟᱜ? ᱱᱚᱣᱟ ᱨᱮᱭᱟᱜ ᱡᱟᱣᱟᱵ ᱤᱢᱟᱹᱧ ᱯᱮ᱾ ᱟᱜᱟᱨ ᱡᱩᱫᱤ ᱱᱚᱣᱟ ᱨᱮᱭᱟᱜ ᱡᱟᱣᱟᱵ ᱯᱮ ᱮᱢᱟᱣᱟᱹᱧ ᱠᱷᱟᱱ, ᱛᱚᱵᱮ ᱤᱧ ᱦᱮᱸᱧ ᱢᱟᱱᱟᱜᱼᱟ, ᱵᱚᱞᱮ ᱦᱮᱸ, ᱟᱯᱮ ᱴᱷᱮᱱ ᱜᱮᱭᱟᱱ ᱢᱮᱱᱟᱜᱼᱟ ᱥᱮ ᱵᱟᱹᱱᱩᱜᱼᱟ᱾ ᱥᱳᱥᱟᱞ ᱢᱤᱰᱤᱭᱟ ᱨᱮ ᱦᱮᱡ ᱠᱟᱛᱮ ᱟᱹᱣᱲᱤ ᱥᱟᱹᱣᱲᱤ ᱠᱟᱛᱷᱟ ᱨᱚᱲ ᱠᱟᱛᱮ ᱵᱟᱝ ᱦᱩᱭᱩᱜᱼᱟ᱾ ᱴᱷᱤᱠ, ᱱᱚᱣᱟ ᱵᱷᱤᱰᱤᱭᱳ ᱨᱮ ᱡᱮ ᱵᱟᱝᱟ ᱤᱧ ᱦᱚᱧ ᱢᱟᱱᱟᱣᱟ ᱡᱮ ᱵᱟᱝᱟ ᱵᱚᱸᱜᱟ ᱵᱩᱨᱩ ᱫᱚ ᱢᱟᱱᱮ ᱟᱵᱚ ᱫᱚ ᱯᱟᱞᱮᱱᱚᱜ ᱡᱮ ᱛᱤᱱᱟᱹᱜ ᱟᱸᱴ ᱥᱟᱹᱨᱤᱭᱟ, ᱛᱤᱱᱟᱹᱜ ᱟᱸᱴ ᱠᱷᱟᱹᱞᱤᱭᱟ, ᱡᱮ ᱦᱩᱭ ᱫᱟᱲᱮᱭᱟᱜᱼᱟ ᱱᱚᱣᱟ ᱨᱮ ᱤᱧ ᱵᱷᱩᱞ ᱢᱮᱱᱟᱜ ᱟᱠᱟᱫᱤᱧᱟ᱾ ᱡᱩᱫᱤ ᱵᱷᱩᱞ ᱢᱤᱱᱟᱹᱧᱟ ᱮᱱᱠᱷᱟᱱ ᱯᱮ ᱠᱚᱢᱮᱱᱴ ᱟᱯᱮ, ᱞᱟᱹᱭ ᱟᱯᱮ ᱡᱮ ᱵᱟᱝᱟ ᱵᱷᱩᱞᱮᱢ ᱞᱟᱹᱭᱮᱜᱼᱟ ᱢᱮᱱᱛᱮ᱾ ᱛᱚ ᱤᱧ ᱢᱟᱲᱟᱝ ᱨᱮᱜᱮᱧ ᱞᱟᱹᱭᱮᱜᱼᱟ, ᱦᱩᱭ ᱫᱟᱲᱮᱭᱟᱜᱼᱟ ᱵᱷᱩᱞᱤᱧ ᱞᱟᱹᱭᱮᱜᱼᱟ, ᱡᱮ ᱵᱷᱩᱞ ᱩᱛᱟᱹᱨ ᱜᱤᱧ ᱞᱟᱹᱭᱮᱜᱼᱟ ᱚᱱᱟ ᱫᱚ ᱵᱟᱹᱧ ᱞᱟᱹᱭᱮᱜᱼᱟ᱾ ᱛᱚ ᱤᱧ ᱫᱩᱧ ᱢᱟᱱᱟᱣᱟ, ᱤᱧ ᱫᱩᱧ ᱢᱚᱱᱮᱭᱟ ᱡᱮ ᱵᱟᱝᱟ ᱟᱵᱚ ᱫᱚ ᱯᱟᱞᱮᱱ ᱢᱟᱱᱮ ᱫᱷᱚᱨᱚᱢ ᱟᱫᱷᱟᱨ ᱛᱮ ᱢᱟᱱᱮ ᱵᱚᱸᱜᱟ ᱵᱩᱨᱩ ᱫᱚ ᱢᱤᱫᱴᱤᱡ ᱜᱮ ᱢᱮᱱᱟᱜ ᱟᱠᱟᱫᱮᱭᱟ, ᱡᱟᱦᱟᱸᱭ ᱫᱚ ᱥᱨᱤᱥᱴᱤᱠᱚᱨᱛᱟ ᱵᱚᱱ ᱢᱮᱛᱟᱭᱟ᱾ ᱥᱨᱤᱥᱴᱤᱠᱚᱨᱛᱟ ᱫᱚ ᱢᱤᱫᱴᱤᱡ ᱜᱮ ᱢᱮᱱᱟᱜ ᱟᱠᱟᱫᱮᱭᱟ, ᱟᱵᱚ ᱫᱚ ᱫᱷᱚᱨᱚᱢ ᱟᱫᱷᱟᱨ ᱛᱮᱜᱮ ᱟᱹᱰᱤ ᱯᱨᱚᱠᱟᱨ ᱛᱮᱵᱚᱱ ᱢᱟᱱᱟᱣᱮᱭᱟ ᱩᱱᱤᱜᱮ᱾ ᱟᱫᱚ ᱱᱩᱭ ᱱᱚᱣᱟ ᱨᱮ ᱢᱮᱱ ᱥᱟᱱᱟ ᱠᱮᱫᱮᱭᱟ ᱡᱮ ᱵᱟᱝᱟ ᱠᱷᱨᱤᱥᱪᱟᱱ ᱦᱚᱲ ᱫᱚ ᱪᱮᱫᱟᱜ ᱠᱚ ᱰᱷᱮᱨᱟ, ᱥᱮ ᱢᱟᱱᱮ ᱠᱷᱨᱤᱥᱪᱟᱱ ᱨᱮᱱᱟᱜ ᱱᱟᱦᱟᱜ ᱵᱟᱲᱦᱟᱣ, ᱠᱷᱨᱤᱥᱪᱟᱱ ᱨᱮᱱᱟᱜ ᱱᱟᱦᱟᱜ ᱵᱟᱲᱦᱟᱭ ᱥᱟᱱᱟ ᱠᱮᱫᱮᱭᱟ᱾ ᱟᱫᱚ ᱵᱚᱭᱦᱟ, ᱱᱚᱣᱟ ᱠᱷᱨᱤᱥᱪᱟᱱ ᱨᱮᱱᱟᱜ ᱡᱩᱫᱤ ᱟᱢ ᱵᱟᱲᱦᱟᱭ ᱦᱚᱸ ᱥᱟᱱᱟ ᱠᱮᱫ ᱢᱮᱭᱟ ᱥᱮ, ᱮᱱᱠᱷᱟᱱ ᱫᱚ ᱡᱟᱦᱟᱸᱭ ᱵᱩᱡᱷᱟᱹᱜ ᱦᱚᱲ ᱫᱚ ᱩᱱᱠᱩ ᱫᱚᱠᱚ ᱵᱩᱡᱷᱟᱹᱣ ᱧᱟᱢᱟ᱾ ᱟᱨ ᱢᱤᱫᱴᱤᱡ ᱠᱟᱛᱷᱟᱧ ᱞᱟᱹᱭ ᱛᱟᱨᱟ ᱟᱢᱟ ᱱᱚᱣᱟ ᱥᱟᱶᱛᱮ, ᱡᱮ ᱵᱟᱝᱟ ᱠᱷᱨᱤᱥᱪᱟᱱ ᱦᱚᱲ ᱫᱚ ᱡᱮ ᱵᱟᱝᱟ ᱯᱮ ᱢᱟᱱᱟᱣᱮᱭᱟ ᱡᱮ ᱯᱚᱨᱢᱮᱥᱣᱚᱨ ᱫᱚ ᱢᱤᱫᱴᱤᱡ ᱜᱮ ᱛᱟᱞᱮᱭᱟᱭ, ᱡᱟᱦᱟᱸ ᱞᱮᱠᱟ ᱫᱚ ᱡᱤᱥᱩ ᱢᱟᱥᱤᱦᱟ᱾ ᱟᱨ ᱚᱱᱟ ᱦᱚᱸ ᱟᱯᱮ ᱯᱮ ᱵᱟᱲᱟᱭ ᱜᱮᱭᱟ ᱡᱮ ᱵᱟᱝᱟ ᱡᱤᱥᱩ ᱢᱟᱥᱤᱦᱟ ᱦᱚᱸᱭ ᱢᱮᱱ ᱟᱠᱟᱫᱼᱟ ᱡᱮ ᱵᱟᱝᱟ ᱤᱧ ᱫᱚ ᱯᱚᱨᱢᱮᱥᱣᱚᱨᱤᱡ ᱦᱚᱯᱚᱱ ᱠᱟᱹᱱᱟᱹᱧ, ᱯᱚᱨᱢᱮᱥᱣᱚᱨ ᱫᱚᱧ ᱵᱟᱝ ᱠᱟᱱᱟ, ᱱᱚᱣᱟᱭ ᱢᱮᱱ ᱟᱠᱟᱫ ᱜᱮᱭᱟ᱾ ᱮᱱᱠᱷᱟᱱ ᱫᱚ ᱛᱟᱦᱚᱞᱮ ᱡᱟᱦᱟᱸᱭ ᱟᱯᱮ ᱯᱮ ᱢᱟᱱᱟᱣᱮ ᱠᱟᱱᱟ, ᱢᱟᱱᱮ ᱩᱱᱤ ᱦᱚᱸ ᱵᱚᱸᱜᱟ ᱫᱚᱭ ᱵᱟᱝ ᱠᱟᱱᱟ ᱱᱟᱦᱟᱜ᱾ ᱪᱮᱫᱟᱜ ᱥᱮ ᱟᱡ ᱠᱷᱩᱫ ᱮ ᱞᱟᱹᱭ ᱠᱟᱜᱼᱟ, ᱤᱧ ᱫᱚ ᱪᱟᱸᱫᱚ ᱵᱚᱸᱜᱟ ᱫᱚ, ᱤᱧ ᱫᱚ ᱯᱚᱨᱢᱮᱥᱣᱚᱨ ᱫᱚᱧ ᱵᱟᱝ ᱠᱟᱱᱟ, ᱤᱧ ᱫᱚ ᱯᱚᱨᱢᱮᱥᱣᱚᱨᱤᱡ ᱦᱚᱯᱚᱱ ᱠᱟᱹᱱᱟᱹᱧ᱾ ᱟᱫᱚ ᱟᱢᱟᱜ ᱢᱮᱱ ᱫᱚ ᱡᱮ ᱵᱟᱝᱟ ᱟᱢ ᱦᱚᱲ ᱪᱮᱫᱟᱜ ᱠᱚ ᱠᱷᱨᱤᱥᱪᱟᱱᱚᱜ ᱠᱟᱱᱟ ᱥᱮ ᱜᱚᱴᱟ ᱫᱩᱱᱤᱭᱟᱹ ᱨᱮ ᱪᱮᱫᱟᱜ ᱠᱷᱨᱤᱥᱪᱟᱱ ᱦᱚᱲ ᱢᱮᱱᱟᱜ ᱟᱠᱟᱫ ᱠᱚᱣᱟ, ᱚᱱᱟ ᱨᱮᱱᱟᱜ ᱟᱢ ᱡᱚᱵᱟᱵ ᱡᱩᱫᱤ ᱡᱟᱦᱟᱸᱭ ᱠᱚ ᱵᱟᱠᱚ ᱠᱷᱨᱤᱥᱪᱟᱱ ᱠᱟᱱᱟ, ᱡᱩᱫᱤ ᱩᱱᱠᱩ ᱠᱚ ᱮᱢᱟᱢᱟ, ᱮᱱᱠᱷᱟᱱ ᱫᱚ ᱟᱢ ᱜᱮᱭᱟᱱᱤ ᱢᱮᱱᱛᱮᱢ ᱢᱚᱱᱮ ᱠᱚᱣᱟ᱾ ᱛᱟᱦᱚᱞᱮ ᱠᱷᱟᱱ ᱫᱚ ᱟᱢᱮᱢ ᱠᱨᱤᱥᱪᱟᱱ ᱠᱟᱱᱟ, ᱛᱟᱦᱚᱞᱮ ᱠᱷᱟᱱ ᱫᱚ ᱟᱢᱮᱢ ᱠᱨᱤᱥᱪᱟᱱ ᱠᱟᱱᱟ, ᱮᱱᱠᱷᱟᱱ ᱫᱚ ᱟᱢ ᱪᱮᱫᱟᱜ ᱮᱢ ᱠᱨᱤᱥᱪᱟᱱ ᱠᱟᱱᱟ ᱥᱮ ᱪᱮᱫ ᱠᱷᱟᱹᱛᱤᱨᱮᱢ ᱠᱨᱤᱥᱪᱟᱱ ᱠᱟᱱᱟ, ᱚᱱᱟ ᱫᱚ ᱟᱢᱟᱜ ᱯᱟᱨᱥᱚᱱᱟᱞ ᱨᱟᱭ ᱠᱟᱱ ᱛᱟᱢᱟ ᱥᱮ ᱟᱢᱟᱜ ᱯᱟᱨᱥᱚᱱᱟᱞ ᱞᱟᱭᱤᱯᱷ ᱠᱟᱱ ᱛᱟᱢᱟ᱾ ᱮᱱᱠᱷᱟᱱ ᱫᱚ ᱚᱱᱟ ᱨᱮᱫᱚ ᱦᱚᱲᱟᱜ ᱜᱮᱭᱟᱱ, ᱟᱢᱟᱜ ᱯᱟᱨᱥᱚᱱᱟᱞ ᱞᱟᱭᱤᱯᱷ ᱥᱮ ᱯᱟᱨᱥᱚᱱᱟᱞ ᱟᱢᱟᱜ ᱢᱚᱱᱮ ᱥᱟᱞᱟᱜ ᱮᱢ ᱛᱩᱞᱟᱹ ᱡᱚᱠᱷᱟᱭ ᱛᱟᱠᱚᱣᱟ ᱥᱮ ᱪᱮᱫ? ᱟᱢᱟᱜ ᱢᱚᱱᱮ ᱦᱩᱭᱮᱱ ᱛᱟᱢᱟ, ᱟᱢ ᱠᱨᱤᱥᱪᱟᱱ ᱮᱱᱟᱢ, ᱟᱨ ᱚᱱᱟᱨᱮ ᱦᱚᱲᱟᱜ ᱢᱟᱱᱮ ᱨᱟᱭ ᱦᱟᱛᱟᱣ ᱠᱟᱛᱮᱫ ᱩᱱᱠᱩᱣᱟᱜ ᱢᱟᱱᱮ ᱜᱮᱭᱟᱱ ᱟᱢ ᱛᱩᱞᱟᱹ ᱡᱚᱠᱷᱟ ᱥᱟᱱᱟᱭᱮᱫ ᱢᱮᱭᱟ, ᱛᱟᱦᱚᱞᱮ ᱠᱷᱟᱱ ᱫᱚ ᱟᱢ ᱛᱤᱱᱟᱹᱜ ᱜᱮᱭᱟᱱᱤᱭᱟᱢ, ᱛᱟᱦᱚᱞᱮ ᱱᱚᱣᱟ ᱟᱢ ᱵᱩᱡᱷᱟᱹᱣ ᱞᱮᱢ ᱡᱮ ᱵᱟᱝᱟ ᱟᱢᱮᱢ ᱠᱨᱤᱥᱪᱟᱱ ᱠᱟᱱᱟ ᱟᱨ ᱟᱢᱮᱢ ᱢᱮᱱᱮᱫᱼᱟ ᱡᱮ ᱵᱟᱝᱟ ᱞᱟᱹᱭ ᱯᱮ ᱪᱮᱫᱟᱜ ᱦᱚᱲ ᱠᱚ ᱠᱨᱤᱥᱪᱟᱱᱚᱜ ᱠᱟᱱᱟ, ᱞᱟᱹᱭ ᱯᱮ ᱪᱮᱫᱟᱜ ᱦᱚᱲ ᱠᱚ ᱠᱨᱤᱥᱪᱟᱱ ᱠᱚ ᱰᱷᱮᱨᱟ᱾ ᱛᱟᱦᱚᱞᱮ ᱠᱷᱟᱱ ᱫᱚ ᱚᱱᱟ ᱡᱟᱦᱟᱸ ᱞᱮᱠᱟ ᱢᱟᱲᱟᱝ ᱦᱚᱸ ᱢᱤᱫ ᱫᱷᱟᱣ ᱤᱧ ᱞᱟᱹᱭ ᱠᱮᱜᱼᱟ ᱡᱮ ᱵᱟᱝᱟ ᱟᱹᱰᱤᱜᱟᱱ ᱫᱷᱚᱨᱚᱢ ᱨᱮᱱ ᱦᱚᱲ ᱟᱹᱰᱤ ᱯᱨᱚᱠᱟᱨ ᱛᱮ ᱟᱵᱚ ᱵᱚᱸᱜᱟ ᱵᱩᱨᱩ ᱵᱚᱱ ᱢᱟᱱᱟᱣ ᱠᱚᱣᱟ᱾ ᱛᱚ ᱚᱱᱟ ᱫᱚ ᱤᱧ ᱦᱚᱧ ᱢᱟᱱᱟᱜᱼᱟ ᱡᱮ ᱵᱟᱝᱟ ᱵᱚᱸᱜᱟ ᱫᱚ ᱥᱮ ᱡᱟᱦᱟᱸᱭ ᱥᱨᱤᱥᱴᱤᱠᱚᱨᱛᱟ ᱵᱚᱱ ᱢᱮᱛᱟᱭᱟ, ᱥᱨᱤᱥᱴᱤᱠᱚᱨᱛᱟ ᱫᱚ ᱢᱤᱫᱴᱤᱡ ᱜᱮᱭᱟᱭ᱾ ᱟᱵᱚ ᱫᱷᱚᱨᱚᱢ ᱚᱱᱩᱥᱟᱨ ᱛᱮᱜᱮ ᱟᱹᱰᱤ ᱯᱨᱚᱠᱟᱨ ᱵᱚᱱ ᱢᱟᱱᱟᱣᱮᱭᱟ ᱵᱚᱱ᱾ ᱟᱫᱚ ᱟᱢ ᱡᱟᱦᱟᱸ ᱞᱮᱠᱟ ᱱᱚᱣᱟ ᱞᱟᱹᱭ ᱥᱟᱱᱟ ᱠᱮᱫ ᱢᱮᱭᱟ ᱡᱮ ᱵᱟᱝᱟ ᱡᱟᱹᱥᱛᱤ ᱦᱚᱲ ᱠᱨᱤᱥᱪᱟᱱ ᱨᱮ ᱪᱮᱫᱟᱜ ᱢᱮᱱᱟᱜ ᱟᱠᱟᱫ ᱠᱚᱣᱟ, ᱟᱫᱚ ᱚᱱᱟ ᱫᱚ ᱟᱢ ᱡᱩᱫᱤ ᱠᱨᱤᱥᱪᱟᱱ ᱨᱮ ᱢᱮᱱᱟᱜ ᱟᱠᱟᱫ ᱢᱮᱭᱟ, ᱟᱢ ᱪᱮᱫᱟᱜ ᱢᱮᱱᱟᱜ ᱟᱠᱟᱫ ᱢᱮᱭᱟ ᱚᱱᱟ ᱫᱚ ᱟᱢ ᱜᱮᱢ ᱵᱟᱲᱟᱭᱟ᱾ ᱟᱫᱚ ᱠᱤ ᱥᱚᱢᱚᱨᱛᱷᱚᱠ ᱡᱟᱦᱟᱸᱭ ᱠᱟᱱᱟ ᱠᱚ, ᱩᱱᱠᱩ ᱴᱷᱮᱱ ᱟᱢ ᱵᱟᱲᱟᱭ ᱥᱟᱱᱟᱭᱮᱫ ᱢᱮᱭᱟ ᱡᱮ ᱵᱟᱝᱟ ᱠᱨᱤᱥᱪᱟᱱ ᱫᱷᱚᱨᱚᱢ ᱦᱚᱲ ᱫᱚ ᱟᱹᱰᱤ ᱜᱟᱱ ᱟᱠᱚ ᱪᱮᱫᱟᱜ, ᱥᱮ ᱟᱹᱰᱤ ᱡᱟᱹᱥᱛᱤ ᱡᱚᱱᱥᱚᱝᱠᱷᱭᱟ ᱨᱮ ᱪᱮᱫᱟᱜ ᱢᱮᱱᱟᱜ ᱟᱠᱟᱫ ᱠᱚᱣᱟ? ᱚᱱᱟ ᱫᱚ ᱟᱠᱚᱣᱟᱜ ᱵᱩᱡᱷᱟᱹᱣ ᱠᱟᱱᱟ, ᱟᱠᱚ ᱵᱮᱥ ᱠᱚ ᱵᱩᱡᱷᱟᱹᱣ ᱟᱠᱟᱫ ᱛᱮ ᱯᱟᱞᱮᱱ ᱠᱚ ᱪᱟᱞᱟᱣ ᱠᱟᱱᱟ᱾ ᱛᱚ ᱚᱱᱟ ᱫᱚ ᱡᱟᱦᱟᱸᱭ ᱠᱚ ᱪᱟᱞᱟᱣ ᱠᱟᱱᱟ ᱩᱱᱠᱩ ᱠᱚ ᱞᱟᱹᱭ ᱫᱟᱲᱮᱭᱟᱜᱼᱟ᱾ ᱡᱟᱦᱟᱸᱭ ᱠᱨᱤᱥᱪᱟᱱ ᱫᱷᱚᱨᱚᱢ ᱨᱮ ᱵᱟᱹᱱᱩᱜ ᱟᱠᱟᱫᱮᱭᱟ ᱩᱱᱠᱩ ᱴᱷᱮᱱ ᱱᱚᱣᱟ ᱠᱩᱠᱞᱤ ᱫᱚᱦᱚ ᱫᱚ ᱟᱢᱟᱜ ᱵᱷᱩᱞ ᱠᱟᱱᱟ᱾ ᱟᱨᱦᱚᱸ ᱱᱚᱣᱟ ᱦᱚᱸ ᱦᱩᱭ ᱫᱟᱲᱮᱭᱟᱜᱼᱟ ᱡᱮ ᱵᱟᱝᱟ ᱠᱨᱤᱥᱪᱟᱱ ᱠᱚᱫᱚ ᱯᱟᱞᱮᱱ ᱥᱟᱱᱰᱮ ᱦᱤᱞᱳᱜ ᱜᱮᱠᱚ ᱵᱚᱸᱜᱟ ᱵᱩᱨᱩᱭᱟ ᱛᱚ ᱪᱟᱨᱪ ᱨᱮ, ᱟᱫᱚ ᱯᱟᱞᱮᱱ ᱠᱚ ᱢᱚᱱᱮᱭᱟ ᱡᱚᱛᱚ ᱜᱮ ᱟᱵᱚ ᱫᱚ ᱚᱯᱷᱤᱥᱤᱭᱟᱞ ᱫᱷᱟᱨᱟ ᱦᱚᱲ ᱠᱟᱱᱟ ᱵᱚᱱ, ᱮᱱᱠᱷᱟᱱ ᱫᱚ ᱯᱷᱩᱨᱥᱟᱹᱛ ᱨᱮᱵᱚᱱ ᱯᱩᱡᱟᱹᱭᱟ᱾ ᱟᱨ ᱮᱴᱟᱜ ᱵᱚᱸᱜᱟ ᱵᱩᱨᱩ ᱨᱮᱫᱚ ᱱᱚᱝᱠᱟ ᱵᱟᱭ ᱦᱩᱭᱩᱜᱼᱟ ᱡᱮ ᱵᱟᱝᱟ ᱟᱢ ᱯᱷᱩᱨᱥᱟᱹᱛ ᱨᱮ ᱯᱩᱡᱟᱹ ᱦᱩᱭᱩᱜ ᱛᱟᱢᱟ᱾ ᱡᱩᱫᱤ ᱵᱚᱸᱜᱟ ᱫᱤᱱ ᱯᱟᱲᱟᱣ ᱟᱠᱟᱱ ᱠᱷᱟᱱ ᱫᱚ ᱤᱱᱟᱹ ᱦᱤᱞᱳᱜ ᱜᱮ ᱵᱚᱸᱜᱟ ᱵᱩᱨᱩ ᱦᱩᱭᱩᱜ ᱛᱟᱢᱟ᱾ ᱟᱢ ᱵᱷᱟᱞᱮ ᱚᱱᱟᱨᱮ ᱚᱯᱷᱤᱥ ᱪᱷᱩᱴᱤ ᱦᱩᱭᱩᱜ ᱛᱟᱢ, ᱵᱷᱟᱞᱮ ᱠᱟᱹᱢᱤ ᱪᱷᱩᱴᱤ ᱦᱩᱭᱩᱜ ᱛᱟᱢ, ᱵᱷᱟᱞᱮ ᱟᱢ ᱵᱟᱦᱨᱮ ᱠᱟᱹᱢᱤ ᱨᱮᱢ ᱛᱟᱦᱮᱱ ᱚᱸᱰᱮ ᱠᱷᱚᱱ ᱦᱤᱡᱩᱜ ᱦᱩᱭᱩᱜ ᱛᱟᱢ᱾ ᱡᱩᱫᱤ ᱚᱱᱠᱟᱱ ᱵᱚᱸᱜᱟ ᱵᱩᱨᱩ ᱯᱟᱲᱟᱣ ᱟᱠᱟᱱᱟ ᱮᱱᱠᱷᱟᱱ ᱫᱚ ᱚᱱᱟᱨᱮ ᱥᱮᱞᱮᱫᱚᱜ ᱦᱩᱭᱩᱜ ᱜᱮᱛᱟᱢᱟ᱾ ᱟᱫᱚ ᱦᱩᱭ ᱫᱟᱲᱮᱭᱟᱜᱼᱟ ᱡᱮ ᱵᱟᱝᱟ ᱠᱨᱤᱥᱪᱟᱱ ᱠᱚ ᱱᱚᱣᱟ ᱨᱮ ᱟᱠᱚ ᱪᱷᱩᱴᱤ ᱦᱤᱞᱳᱜ ᱜᱮᱠᱚ ᱵᱚᱸᱜᱟ ᱵᱩᱨᱩᱭ ᱠᱷᱟᱹᱛᱤᱨ ᱚᱱᱟᱨᱮ ᱡᱟᱹᱥᱛᱤ ᱠᱚ ᱪᱟᱞᱟᱜ ᱠᱟᱱᱟ᱾ ᱡᱮ ᱡᱟᱹᱥᱛᱤᱠᱟᱨ ᱦᱚᱲ ᱟᱢ ᱧᱮᱞ ᱟᱠᱟᱫ ᱠᱚᱜᱮᱭᱟᱢ ᱡᱮ ᱵᱟᱝᱟ ᱛᱮᱦᱮᱧᱠᱟᱨ ᱰᱮᱴ ᱨᱮᱫᱚ ᱦᱚᱲ ᱫᱚ ᱡᱟᱹᱥᱛᱤ ᱵᱚᱸᱜᱟ ᱵᱩᱨᱩ ᱠᱷᱚᱱ ᱡᱟᱹᱥᱛᱤ ᱫᱚ ᱱᱤᱡᱮᱨᱟᱜ ᱴᱟᱭᱤᱢ ᱨᱮᱱᱟᱜ ᱵᱷᱮᱞᱩ ᱠᱚ ᱮᱢᱟᱦᱟᱜ ᱠᱟᱱᱟ᱾ ᱮᱱᱠᱷᱟᱱ ᱴᱟᱭᱤᱢ ᱨᱮᱱᱟᱜ ᱵᱷᱮᱞᱩ ᱦᱤᱥᱟᱹᱵ ᱛᱮ ᱡᱩᱫᱤ ᱟᱢᱮᱢ ᱧᱮᱞᱟ, ᱥᱟᱱᱰᱮ ᱦᱤᱞᱳᱜ ᱫᱚ ᱯᱩᱨᱟᱹ ᱯᱷᱩᱨᱥᱟᱹᱛ ᱟᱨ ᱯᱷᱩᱨᱥᱟᱹᱛ ᱜᱮ, ᱚᱱᱟ ᱦᱤᱥᱟᱹᱵ ᱛᱮᱦᱚᱸ ᱠᱨᱤᱥᱪᱟᱱ ᱨᱮ ᱰᱷᱮᱨ ᱠᱚ ᱦᱩᱭ ᱫᱟᱲᱮᱭᱟᱜᱼᱟ᱾ ᱛᱚ ᱱᱚᱣᱟ ᱫᱚ ᱟᱢ ᱫᱚ ᱵᱟᱢ ᱞᱟᱹᱭ ᱫᱟᱲᱮᱭᱟᱜᱼᱟ ᱡᱮ ᱵᱟᱝᱟ ᱪᱮᱫᱟᱜ ᱢᱮᱱᱟᱜ ᱟᱠᱟᱫ ᱠᱚᱣᱟ? ᱛᱟᱦᱚᱞᱮ ᱡᱩᱫᱤ ᱟᱢ ᱠᱷᱨᱤᱥᱪᱟᱱ ᱠᱟᱱᱟᱢ, ᱟᱢ ᱜᱮ ᱞᱟᱹᱭ ᱢᱮ ᱪᱮᱫᱟᱜ ᱢᱮᱱᱟᱜ ᱟᱠᱟᱫ ᱠᱚᱣᱟ᱾ ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱟᱨᱦᱚᱸ ᱱᱚᱝᱠᱟ ᱜᱮᱵᱚᱱ ᱧᱟᱯᱟᱢᱟ ᱱᱮᱠᱥᱴ ᱴᱚᱯᱤᱠ ᱨᱮ᱾ ᱟᱨ ᱢᱤᱫ